ᱯᱟᱹᱦᱤᱞ ᱨᱮ ᱥᱟᱱᱛᱟᱞ ᱱᱤᱭᱩᱡᱽ ᱧᱮᱧᱮᱞᱤᱭᱟᱹ ᱠᱚ ᱤᱧ ᱥᱮᱫ ᱠᱷᱚᱱ ᱟᱹᱰᱤ ᱥᱟᱨᱦᱟᱣ ᱡᱚᱦᱟᱨ ᱤᱧ ᱮᱢᱟᱵᱚᱱ ᱠᱟᱱᱟ᱾ ᱟᱨ ᱛᱤᱦᱤᱧ ᱛᱟᱢᱩᱞᱯᱩᱨ ᱡᱮᱞᱟ ᱨᱮᱱᱟᱜ ᱱᱚᱣᱟ ᱯᱷᱮᱣᱟᱡᱟᱨ ᱵᱟᱱᱟᱜᱷᱩᱴᱩ ᱟᱛᱳ ᱨᱮ ᱢᱤᱫ ᱡᱟᱜᱽᱣᱟᱨ ᱥᱚᱵᱷᱟ ᱦᱩᱭᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱴᱮᱨ ᱠᱚ ᱛᱟᱦᱮᱸ ᱠᱟᱱᱟ᱾ ᱥᱟᱶᱛᱮ ᱱᱚᱣᱟ ᱟᱰᱮᱯᱟᱥᱮ ᱴᱚᱞᱟ ᱨᱮᱱ ᱢᱟᱹᱡᱷᱤ, ᱯᱟᱨᱟᱱᱤᱠ, ᱨᱟᱭᱤᱥ ᱠᱚ, ᱜᱚᱜᱚ ᱵᱟᱵᱟ, ᱯᱟᱹᱴᱷᱩᱣᱟᱹ ᱠᱚ ᱡᱚᱛᱚ ᱥᱮᱴᱮᱨ ᱠᱚ ᱛᱟᱦᱮᱸ ᱠᱟᱱᱟ᱾ ᱟᱨ ᱛᱤᱦᱤᱧ ᱚᱠᱟᱴᱟᱜ ᱡᱟᱜᱽᱣᱟᱨ ᱵᱟᱹᱭᱥᱤ ᱥᱮ ᱮᱣᱟᱨᱱᱮᱥ ᱯᱨᱳᱜᱨᱟᱢ ᱦᱩᱭᱮᱱ, ᱚᱱᱟ ᱨᱮᱱᱟᱜ ᱡᱚᱥ ᱟᱨ ᱢᱚᱛᱞᱚᱵ ᱫᱚ ᱛᱟᱦᱮᱸ ᱠᱟᱱᱟ ᱡᱮ ᱪᱟᱞᱟᱣᱮᱱ ᱫᱤᱱ ᱠᱚᱨᱮ ᱠᱷᱚᱱ ᱱᱚᱣᱟ ᱟᱰᱮᱯᱟᱥᱮ ᱨᱮ ᱟᱵᱚ ᱦᱚᱲ ᱪᱮᱛᱟᱱ ᱨᱮ ᱯᱷᱚᱨᱮᱥᱴ ᱠᱮᱥ ᱵᱮᱱᱟᱣ ᱠᱟᱛᱮᱫ ᱟᱵᱚᱨᱮᱱ ᱦᱚᱲ ᱠᱚ ᱮᱨᱮᱥᱴᱮᱫ ᱠᱚᱣᱟ᱾ ᱵᱤᱥᱮᱥ ᱠᱟᱭᱛᱮ SSB, ᱚᱠᱟ ᱫᱚ ᱧᱤᱫᱟᱹ ᱦᱮᱡ ᱠᱟᱛᱮᱫ ᱪᱩᱯᱪᱟᱯ ᱚᱲᱟᱜ ᱠᱚ, ᱚᱲᱟᱜ ᱨᱮ ᱵᱚᱞᱚ ᱠᱟᱛᱮᱫ ᱡᱤᱱᱤᱥ ᱠᱚᱠᱚ ᱛᱚᱥᱱᱚᱥ ᱟᱹᱣᱞᱟᱹᱣ ᱪᱟᱵᱟᱭᱮᱫᱟ᱾ ᱟᱨ ᱤᱱᱟᱹ ᱚᱠᱛᱮ ᱨᱮ ᱜᱷᱟᱨᱚᱸᱡᱽ ᱨᱮᱱ ᱦᱚᱲ ᱚᱠᱚᱭ ᱦᱚᱸ ᱚᱲᱟᱜ ᱨᱮ ᱵᱟᱠᱚ ᱵᱚᱞᱚ ᱦᱚᱪᱚ ᱟᱠᱚ ᱠᱟᱱᱟ᱾ ᱟᱨ ᱟᱠᱚ ᱢᱚᱛᱚᱡ ᱨᱮ ᱦᱟᱹᱴᱤ ᱰᱟᱴᱟ ᱠᱚ ᱧᱟᱢ ᱮᱫᱟ ᱵᱚᱞᱮ, ᱟᱨ ᱚᱱᱟ ᱞᱮᱠᱟᱛᱮ ᱚᱱᱟ ᱠᱮᱥ ᱵᱮᱱᱟᱣ ᱠᱟᱛᱮ ᱟᱵᱚᱨᱮᱱ ᱦᱚᱲ ᱠᱚ ᱯᱷᱟᱸᱥᱟᱣᱮᱫ ᱠᱚᱣᱟ᱾ ᱪᱟᱞᱟᱣᱮᱱ ᱫᱤᱱ, ᱛᱷᱚᱲᱟ ᱫᱤᱱ ᱞᱟᱦᱟ ᱜᱮ ᱴᱮᱵᱤ ᱴᱚᱞᱟ ᱨᱮᱱ ᱢᱤᱫ ᱦᱚᱲ ᱚᱱᱠᱟ ᱜᱮ ᱯᱷᱚᱨᱮᱥᱴ ᱵᱟ ᱦᱟᱹᱛᱤ ᱰᱟᱴᱟ ᱵᱚᱞᱮ ᱠᱚ ᱧᱟᱢ ᱠᱮᱫᱟ, ᱟᱨ ᱚᱱᱟ ᱠᱮᱥ ᱵᱮᱱᱟᱣ ᱠᱟᱛᱮ ᱩᱱᱤ ᱱᱤᱛ ᱯᱚᱨᱡᱚᱱᱛᱚ ᱡᱮᱦᱮᱞ ᱨᱮ ᱢᱮᱱᱟᱭᱟ᱾ ᱟᱨ ᱚᱱᱠᱟ ᱜᱮ ᱦᱚᱞᱟ ᱧᱤᱫᱟᱹ 7 ᱠᱷᱚᱱ 7:30 ᱵᱟᱡᱟᱜ ᱚᱠᱛᱮ ᱱᱚᱣᱟ ᱵᱟᱱᱟᱜᱷᱩᱴᱩ ᱵᱤᱨ ᱴᱚᱞᱟ ᱟᱹᱛᱩ ᱠᱷᱚᱱ ᱢᱤᱫ ᱵᱤᱡᱚᱭ ᱠᱤᱥᱠᱩ ᱧᱩᱛᱩᱢᱟᱱ ᱠᱚᱲᱟ, ᱚᱠᱚᱭ ᱫᱚ 10-15 ᱵᱚᱪᱷᱚᱨ ᱞᱟᱦᱟ ᱠᱷᱚᱱ ᱜᱮ ᱵᱚᱦᱚᱜ ᱵᱟᱹᱲᱤᱡ ᱜᱮᱛᱟᱭ ᱜᱮᱭᱟ, ᱟᱨ ᱡᱟᱨ ᱠᱷᱟᱹᱛᱤᱨ ᱛᱮ ᱩᱱᱤ ᱥᱤᱠᱲᱤ ᱛᱮᱠᱚ ᱛᱚᱞ ᱠᱟᱭ ᱠᱟᱱ ᱛᱟᱦᱮᱱᱟ᱾ ᱟᱨ ᱩᱱᱤ ᱠᱚᱲᱟ ᱦᱚᱞᱟ ᱧᱤᱫᱟᱹ ᱦᱮᱡ ᱠᱟᱛᱮ ᱩᱱᱤᱭᱟᱜ ᱜᱷᱟᱨᱚᱸᱡᱽ ᱨᱮ ᱵᱚᱞᱮ ᱦᱟᱹᱛᱤ ᱰᱟᱴᱟ ᱠᱚ ᱧᱟᱢ ᱠᱮᱫᱟ᱾ ᱢᱮᱱᱠᱷᱟᱱ ᱱᱚᱣᱟ ᱠᱟᱛᱷᱟ ᱢᱤᱫᱴᱮᱱ ᱤᱧ ᱯᱩᱥᱴᱟᱹᱣ ᱵᱚᱱᱤᱧ ᱢᱮᱱᱫᱟ ᱡᱮ ᱚᱠᱟᱴᱟᱜ ᱦᱟᱹᱛᱤ ᱰᱟᱴᱟ ᱠᱚ ᱧᱟᱢ ᱠᱮᱫᱟ, ᱚᱱᱟ ᱫᱚ ᱜᱚᱲᱟ ᱨᱮᱠᱚ ᱧᱟᱢ ᱠᱮᱫᱟ᱾ ᱟᱨ ᱩᱱᱤ ᱠᱚᱲᱟ ᱨᱮᱱ ᱟᱡ ᱜᱚᱜᱚ ᱡᱮ ᱧᱩᱦᱩᱢ ᱚᱠᱛᱚ ᱨᱮ ᱰᱟᱝᱨᱟᱭ ᱛᱚᱞᱮᱫ ᱠᱚ ᱛᱟᱦᱮᱱᱟ, ᱤᱱᱟᱹ ᱚᱠᱛᱮ ᱨᱮᱫᱚ ᱚᱱᱟ ᱜᱚᱲᱟ ᱨᱮᱫᱚ ᱚᱱᱟ ᱦᱟᱹᱛᱤ ᱰᱟᱴᱟ ᱵᱟᱝ ᱛᱟᱦᱮᱸ ᱠᱟᱱᱟ᱾ ᱢᱮᱱᱠᱷᱟᱱ ᱩᱱᱠᱩ ᱮᱥᱮᱥᱵᱤ ᱠᱚ ᱦᱮᱡ ᱞᱮᱱᱟ, ᱤᱱᱟᱹ ᱚᱠᱛᱮ ᱨᱮ ᱦᱮᱡ ᱛᱟᱭᱚᱢ ᱡᱚᱠᱷᱚᱱ ᱠᱚ ᱥᱮᱸᱫᱽᱨᱟᱭᱮᱫ ᱛᱟᱦᱮᱱᱟ, ᱤᱱᱟᱹ ᱛᱟᱭᱚᱢ ᱠᱷᱟᱱ ᱜᱮ ᱚᱸᱰᱮ ᱦᱟᱹᱛᱤ ᱰᱟᱴᱟ ᱠᱚ ᱧᱟᱢ ᱠᱮᱫᱟ᱾ ᱛᱚ ᱱᱚᱣᱟ ᱤᱧ ᱥᱮᱫ ᱠᱷᱚᱱ ᱢᱤᱫᱴᱮᱡ ᱠᱩᱠᱞᱤ, ᱚᱠᱟ ᱡᱟᱭᱜᱟ ᱨᱮᱫᱚ ᱦᱟᱹᱛᱤ ᱰᱟᱴᱟ ᱵᱟᱝ ᱛᱟᱦᱮᱸ ᱠᱟᱱᱟ, ᱢᱮᱱᱠᱷᱟᱱ ᱚᱱᱟ ᱡᱟᱭᱜᱟ ᱨᱮ ᱚᱠᱟ ᱠᱷᱚᱡ ᱦᱮᱡ ᱮᱱᱟ ᱦᱟᱹᱛᱤ ᱰᱟᱴᱟ? ᱛᱚ ᱱᱚᱣᱟ ᱵᱩᱡᱷᱟᱹᱣ ᱧᱟᱢᱚᱜ ᱠᱟᱱᱟ ᱡᱮ ᱵᱟᱨᱮ ᱵᱟᱨᱮ ᱟᱵᱚ ᱥᱟᱱᱛᱟᱲ ᱦᱚᱯᱚᱱ ᱪᱮᱛᱟᱱ ᱨᱮ ᱟᱭᱢᱟ ᱞᱮᱠᱟᱱᱟᱜ ᱴᱚᱨᱪᱟᱨ ᱦᱮᱡ ᱯᱟᱨᱚᱢ ᱤᱫᱤ ᱠᱟᱱᱟ ᱥᱮᱵᱚᱱ ᱧᱮᱞ ᱤᱫᱤ ᱠᱟᱫᱟ᱾ ᱟᱨ ᱱᱚᱣᱟ ᱠᱟᱛᱷᱟ ᱠᱟᱱᱟ ᱡᱮ ᱚᱠᱟ ᱫᱚ ᱛᱟᱢᱩᱞᱯᱩᱨ ᱚᱧᱪᱚᱞ ᱠᱷᱚᱱ ᱟᱵᱚ ᱥᱟᱱᱛᱟᱲ ᱦᱚᱲ ᱢᱚᱡᱽ ᱢᱚᱡᱽ ᱦᱚᱲ ᱠᱚ ᱵᱷᱩᱣᱟ ᱠᱮᱥ ᱵᱮᱱᱟᱣ ᱠᱟᱛᱮ ᱠᱚ ᱯᱷᱟᱥᱟᱣᱮᱫ ᱠᱚᱣᱟ ᱟᱨ ᱡᱮᱞ ᱠᱚ ᱠᱩᱞᱮᱫ ᱠᱚᱣᱟ᱾ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱡ ᱫᱷᱤᱠᱠᱟᱨᱮ ᱮᱢᱟᱣᱟᱜ ᱠᱟᱱᱟ᱾ ᱟᱨ ᱟᱹᱰᱤ ᱩᱥᱟᱹᱨᱟ ᱡᱮᱢᱚᱱ ᱱᱩᱠᱩ ᱮᱥᱮᱥᱵᱤ ᱱᱚᱣᱟ ᱠᱟᱹᱢᱤ ᱵᱚᱱᱫᱚ ᱦᱩᱭᱩᱜ ᱡᱟᱹᱨᱩᱲᱟ᱾ ᱫᱟᱨᱟᱭ ᱠᱟᱱ ᱫᱤᱱ ᱨᱮ ᱡᱩᱫᱤ ᱱᱚᱣᱟ ᱮᱥᱮᱥᱵᱤ ᱱᱚᱝᱠᱟᱱᱟᱜ ᱠᱟᱹᱢᱤ ᱨᱮᱠᱚ ᱯᱷᱮᱰᱚᱜᱼᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱩᱲᱩᱵ ᱵᱟᱭ ᱛᱟᱦᱮᱱᱟ᱾ ᱡᱟᱹᱨᱩᱲ ᱯᱟᱲᱟᱜ ᱠᱷᱟᱱ ᱰᱟᱦᱟᱨ ᱨᱮ, ᱯᱷᱤᱞᱰ ᱨᱮ ᱯᱨᱚᱴᱮᱥᱴ ᱞᱟᱹᱜᱤᱫ, ᱫᱷᱚᱨᱱᱟᱭ ᱞᱟᱹᱜᱤᱫ ᱦᱚᱸ ᱵᱟᱫᱽᱫᱷᱚᱜᱼᱟ᱾ ᱟᱨ ᱚᱱᱟ ᱤᱭᱟᱹᱛᱮ ᱟᱨ ᱚᱠᱚᱭ ᱫᱚ ᱦᱚᱞᱟᱱᱚᱜ ᱠᱚ ᱮᱨᱮᱥᱴ ᱞᱮᱫᱮ, ᱩᱱᱤ ᱵᱤᱡᱚᱭ ᱠᱤᱥᱠᱩ ᱧᱩᱛᱩᱢᱟᱱ ᱠᱚᱲᱟ ᱫᱚ ᱧᱤᱫᱟᱹ ᱟᱹᱰᱤ ᱮᱥᱮᱥᱵᱤ ᱥᱟᱶᱛᱮ ᱨᱮᱴᱮ ᱯᱮᱴᱮ ᱠᱟᱛᱮ᱾ ᱟᱨ ᱱᱚᱣᱟ ᱢᱤᱫᱴᱮᱡ ᱠᱟᱛᱷᱟ, ᱡᱮᱦᱮᱛᱩ ᱯᱷᱚᱨᱮᱥᱴ ᱠᱮᱥ ᱠᱟᱱᱟ, ᱢᱮᱱᱠᱷᱟᱱ ᱯᱷᱚᱨᱮᱥᱴ ᱚᱯᱷᱤᱥ ᱨᱮᱫᱚ ᱥᱮ ᱨᱮᱧᱡᱟᱨ ᱴᱷᱮᱱ ᱫᱚ ᱡᱟᱦᱟᱱᱟᱜ ᱚᱱᱠᱟ ᱤᱱᱯᱷᱚᱨᱢᱮᱥᱚᱱ ᱥᱟᱵ ᱤᱫᱤ ᱞᱟᱦᱟ ᱨᱮᱫᱚ ᱵᱟᱝ ᱛᱟᱦᱮᱸ ᱠᱟᱱᱟ᱾ ᱚᱠᱟ ᱫᱚ ᱦᱚᱞᱟ ᱤᱧ ᱵᱟᱰᱟᱭ ᱞᱮᱠᱟᱛᱤᱧ ᱥᱮ ᱪᱟᱞᱟᱣ ᱠᱟᱛᱮ ᱤᱧ ᱵᱟᱰᱟᱭ ᱧᱟᱢ ᱠᱮᱫᱟ, ᱚᱠᱚᱞ ᱮᱥᱮᱥᱵᱤ᱾ ᱟᱨ ᱱᱚᱣᱟ ᱢᱤᱫᱴᱮᱡ ᱠᱟᱛᱷᱟᱧ ᱵᱟᱰᱟᱭ ᱦᱚᱪᱚᱭᱮᱫ ᱵᱚᱱᱟ ᱡᱮ ᱚᱠᱟᱴᱟᱜ ᱮᱥᱮᱥᱵᱤ ᱜᱟᱹᱰᱤ ᱦᱮᱡ ᱞᱮᱱᱟ, ᱚᱱᱟ ᱥᱟᱶᱛᱮ ᱵᱟᱨᱭᱟ ᱜᱨᱮᱱ ᱟᱭ-10 ᱜᱟᱹᱰᱤ ᱛᱟᱦᱮᱸ ᱠᱟᱱᱟ ᱟᱨ ᱢᱤᱫᱴᱮᱡ ᱵᱟᱭᱤᱠ ᱛᱟᱦᱮᱸ ᱠᱟᱱᱟ᱾ ᱛᱚ ᱚᱱᱟ ᱠᱷᱚᱱ ᱢᱤᱫᱴᱮᱡ ᱥᱚᱱᱫᱮᱦᱡᱚᱱᱚᱠ ᱠᱟᱛᱷᱟ ᱦᱤᱡᱩᱜ ᱠᱟᱱᱟ ᱡᱮ ᱚᱱᱟ ᱯᱮᱭᱟ ᱜᱟᱹᱰᱤ ᱚᱠᱚᱭᱟᱜ ᱛᱟᱦᱮᱸ ᱠᱟᱱᱟ? ᱢᱮᱱᱠᱷᱟᱱ ᱟᱞᱮ ᱥᱮᱫ ᱠᱷᱚᱱ ᱚᱱᱟ ᱢᱤᱫᱴᱮᱡ ᱠᱩᱠᱞᱤ ᱞᱮ ᱫᱚᱦᱚᱭ ᱞᱮᱫᱟ ᱡᱮ ᱚᱱᱟ ᱯᱮᱭᱟ ᱜᱟᱹᱰᱤ ᱚᱠᱚᱭᱟᱜ ᱛᱟᱦᱮᱸ ᱠᱟᱱᱟ ᱟᱨ ᱟᱯᱮ ᱱᱚᱣᱟ ᱤᱱᱯᱷᱚᱨᱢᱮᱥᱚᱱ ᱚᱠᱚᱭ ᱮᱢᱟᱯᱮ ᱠᱟᱱᱟ ᱡᱮ ᱩᱱᱠᱩ ᱠᱚᱣᱟᱜ ᱧᱩᱛᱩᱢ ᱟᱨ ᱚᱠᱚᱭᱟᱜ ᱜᱟᱹᱰᱤ ᱛᱟᱦᱮᱸ ᱠᱟᱱᱟ, ᱟᱞᱮ ᱵᱟᱰᱟᱭ ᱥᱟᱱᱟ ᱞᱮᱫ ᱞᱮᱭᱟ᱾ ᱢᱮᱱᱠᱷᱟᱱ ᱩᱱᱠᱩ ᱮᱥᱮᱥᱵᱤ ᱚᱱᱟ ᱠᱟᱛᱷᱟ ᱵᱟᱠᱚ ᱥᱚᱫᱚᱨ ᱞᱮᱫᱟ ᱟᱹᱰᱤ ᱨᱮᱴᱮᱯᱮᱴᱮ ᱛᱟᱞᱟ ᱨᱮᱜᱮ᱾ ᱠᱟᱨᱚᱱ ᱟᱞᱮ ᱚᱠᱟᱴᱟᱜ ᱠᱟᱛᱷᱟ ᱞᱮ ᱫᱚᱦᱚ ᱞᱮᱫᱟ, ᱩᱱᱠᱩᱣᱟᱜ ᱥᱚᱢᱯᱩᱨᱱᱚ ᱯᱨᱚᱥᱮᱥ ᱠᱷᱚᱱ ᱵᱟᱨᱦᱮ ᱛᱟᱦᱮᱸ ᱠᱟᱱᱟ, ᱡᱟᱨ ᱠᱟᱨᱚᱱᱮ ᱛᱮᱦᱮᱧ ᱢᱩᱪᱟᱹᱫ ᱚᱠᱛᱮ ᱨᱮ ᱩᱱᱠᱩ ᱟᱲᱟᱜ ᱞᱟᱹᱜᱤᱫ ᱠᱚ ᱵᱟᱫᱽᱫᱷᱚᱭᱮᱱᱟ᱾ ᱟᱨ ᱤᱧ ᱥᱮᱫ ᱠᱷᱚᱱ ᱱᱚᱣᱟ ᱠᱟᱛᱷᱟ ᱢᱤᱫᱴᱤᱧ ᱢᱮᱱᱫᱟ ᱡᱮ ᱫᱟᱨᱟᱭ ᱠᱟᱱ ᱫᱤᱱ ᱨᱮ ᱡᱩᱫᱤ ᱡᱟᱦᱟᱸᱴᱟᱜ ᱴᱚᱞᱟ ᱨᱮ SSB ᱚᱱᱠᱟᱱᱟᱜ ᱱᱚᱣᱟ ᱵᱤᱥᱮᱥ ᱠᱟᱭᱛᱮ ᱛᱟᱢᱩᱞᱯᱩᱨ ᱰᱤᱥᱴᱨᱤᱠᱴ ᱨᱮ ᱡᱩᱫᱤ ᱠᱚ ᱦᱮᱡ ᱞᱮᱱᱠᱷᱟᱱ, ᱱᱚᱣᱟ ᱪᱮᱛᱟᱱ ᱨᱮ ᱡᱮᱢᱚᱱ ᱟᱹᱰᱤ ᱩᱥᱟᱹᱨᱟ ᱟᱵᱚ ᱠᱚ ᱛᱤᱱᱟᱹᱜ ᱥᱟᱱᱛᱟᱲ ᱦᱚᱲ ᱢᱮᱱᱟᱜ ᱵᱚᱱᱟ, ᱡᱮᱢᱚᱱ ᱟᱹᱰᱤ ᱩᱥᱟᱹᱨᱟ ᱜᱮ ᱱᱚᱣᱟ ᱠᱷᱚᱵᱚᱨ ᱦᱩᱭᱩᱜ, ᱠᱷᱚᱵᱚᱨ ᱥᱟᱶ ᱥᱟᱶᱛᱮ ᱡᱮᱢᱚᱱ ᱡᱚᱛᱚ ᱦᱚᱲ ᱵᱚ ᱡᱟᱜᱟᱨᱚᱜ ᱟᱨ ᱡᱩᱢᱤᱫ ᱥᱮᱫ ᱛᱮ ᱟᱵᱚᱨᱮᱱ ᱦᱚᱲ ᱪᱮᱫ ᱞᱮᱠᱟᱛᱮ ᱵᱟᱧᱪᱟᱣ ᱠᱚ ᱡᱟᱹᱨᱩᱲᱟ, ᱚᱱᱟᱨᱮ ᱡᱚᱛᱚ ᱦᱚᱲ ᱡᱮᱢᱚᱱ ᱜᱚᱲᱚ ᱥᱚᱯᱚᱦᱚᱫ ᱛᱟᱦᱮᱱ, ᱚᱱᱟ ᱤᱧ ᱥᱮᱫ ᱠᱷᱚᱱ ᱱᱮᱦᱚᱨᱤᱧ ᱫᱚᱦᱚᱭᱮᱫᱟ᱾ ᱟᱨ ᱫᱚᱥᱟᱨ ᱛᱮ, ᱦᱚᱞᱟ ᱚᱠᱟᱴᱟᱜ ᱟᱵᱚᱨᱮᱱ ᱠᱚᱲᱟ ᱥᱟᱵ ᱤᱫᱤ ᱞᱮᱫ ᱠᱚ, ᱚᱱᱟ ᱠᱟᱹᱢᱤ ᱦᱚᱨᱟ ᱨᱮ ᱧᱩᱛ ᱧᱤᱫᱟᱹ ᱚᱠᱚᱭ ᱠᱚ ᱜᱚᱲᱚ ᱞᱮᱱ ᱠᱚ, ᱩᱱᱠᱩ ᱤᱧ ᱥᱮ ᱱᱚᱣᱟ ᱛᱟᱢᱩᱞᱯᱩᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱟᱢᱩᱞᱯᱩᱨ ᱡᱮᱞᱟ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱪᱮᱫᱟᱜ ᱥᱮ ᱦᱚᱞᱟ ᱚᱠᱟᱴᱟᱜ ᱯᱨᱚᱢᱟᱱᱮᱱ ᱥᱮ ᱟᱵᱚ ᱵᱚᱱ ᱧᱮᱞ ᱠᱮᱫ, ᱥᱟᱹᱨᱤᱜᱮ ᱟᱵᱚ ᱥᱟᱱᱛᱟᱲ ᱡᱟᱹᱛ ᱵᱚᱨᱛᱚᱢᱟᱱ ᱚᱵᱚᱥᱛᱷᱟ ᱨᱮ ᱟᱹᱰᱤ ᱠᱚᱢ ᱥᱚᱢᱚᱭ ᱵᱷᱤᱛᱤᱨ ᱨᱮ ᱟᱹᱰᱤ 60 ᱠᱷᱚᱱ 70 ᱡᱚᱱ ᱦᱚᱲ ᱡᱟᱨᱣᱟ ᱠᱟᱛᱮᱫ ᱟᱵᱚᱨᱮᱱ ᱦᱚᱲ ᱚᱠᱟᱴᱟᱜ ᱵᱷᱩᱣᱟ ᱠᱮᱥ ᱨᱮᱠᱚ ᱯᱷᱟᱸᱥᱟᱣ ᱤᱫᱤ ᱛᱟᱦᱮᱸᱫ, ᱛᱮᱦᱮᱧ ᱩᱱᱤ ᱥᱟᱵ ᱟᱹᱜᱩᱭ ᱞᱟᱹᱜᱤᱫ ᱵᱚ, ᱵᱟᱧᱪᱟᱣ ᱟᱹᱜᱩᱭ ᱞᱟᱹᱜᱤᱫ ᱵᱚ ᱵᱟᱫᱽᱫᱷᱚᱭᱮᱱᱟ᱾ ᱚᱱᱟ ᱤᱭᱟᱹᱛᱮ ᱫᱚᱦᱲᱟ ᱛᱮ ᱡᱚᱛᱚ ᱦᱚᱲ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱤᱧ